ᱢᱮᱱᱮᱫ ᱫᱚ, ᱠᱩᱲᱤ ᱢᱚᱪᱟ ᱞᱩᱴᱤᱢ ᱵᱤᱸᱰᱩᱡᱟ, ᱦᱟᱭ ᱨᱮ ᱠᱚᱲᱟ ᱦᱚᱲᱮᱢ ᱱᱚᱝᱠᱟ ᱠᱟᱹᱫᱤᱧ᱾ ᱨᱚᱲᱟᱢ ᱨᱮᱫᱚ ᱠᱩᱲᱤ᱾ ᱥᱳ ᱯᱷᱟᱭᱱᱟᱞᱤ ᱜᱟᱛᱮ ᱠᱚ ᱥᱮᱨᱮᱧ ᱯᱮ ᱟᱸᱡᱚᱢ ᱠᱟᱫᱟ ᱱᱟᱢᱵᱟᱨ 1, ᱴᱷᱤᱠ ᱜᱮᱭᱟ᱾ ᱛᱚ ᱱᱤᱭᱟᱹ ᱯᱚᱨᱮ ᱡᱟᱦᱟᱸᱭ ᱰᱟᱭᱨᱮᱠᱴᱚᱨ ᱠᱟᱜ ᱛᱟᱵᱚᱱᱟ, ᱥᱴᱳᱨᱤ ᱠᱨᱤᱭᱮᱴ ᱠᱟᱜ ᱛᱟᱵᱚᱱᱟ, ᱩᱱᱠᱤᱱ ᱫᱚ ᱠᱟᱱᱦᱟᱭᱭᱟ ᱦᱟᱸᱥᱫᱟ, ᱟᱨ ᱡᱟᱦᱟᱸᱭ ᱦᱤᱨᱳ ᱞᱮᱠᱟ ᱛᱟᱦᱮᱸ ᱠᱟᱱᱟ ᱩᱱᱠᱤᱱ ᱫᱚ ᱠᱟᱱᱟ ᱠᱤᱱ ᱨᱟᱠᱮᱥ ᱦᱟᱸᱥᱫᱟ ᱟᱨ ᱟᱱᱩ ᱦᱮᱢᱵᱨᱚᱢ᱾ ᱛᱚ ᱜᱟᱛᱮ ᱠᱚ ᱱᱤᱭᱟᱹ ᱯᱚᱨᱮ ᱡᱟᱦᱟᱸᱭ ᱥᱮᱨᱮᱧ ᱠᱟᱛᱮ ᱨᱳᱢᱟᱱᱥᱤᱠ ᱵᱟᱹᱱᱤᱭᱟᱹ ᱠᱟᱱᱟ ᱠᱤᱱ, ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱵᱮᱨᱚᱱᱤᱥᱤ ᱴᱩᱰᱩ, ᱳᱠᱮ᱾ ᱥᱳ ᱜᱟᱛᱮ ᱠᱚ ᱱᱤᱭᱟᱹ ᱯᱚᱨᱮ ᱡᱟᱦᱟᱸᱭ ᱞᱤᱨᱤᱠᱥ ᱥᱮᱨᱮᱧ ᱚᱞ ᱠᱟᱫ ᱛᱟᱦᱮᱸ ᱩᱱᱤ ᱫᱚ ᱠᱟᱱᱟᱭ ᱵᱤᱨᱮᱱᱫᱟᱨ ᱥᱚᱨᱮᱱ᱾ ᱟᱨ ᱱᱤᱭᱟᱹ ᱯᱚᱨᱮ ᱡᱮ ᱯᱚᱭᱥᱟ ᱠᱷᱚᱨᱪᱟ ᱱᱤᱭᱟᱹ ᱠᱷᱚᱨᱪᱟ ᱪᱩᱠᱟᱹᱣ ᱱᱤᱭᱟᱹ ᱠᱷᱚᱨᱪᱟ ᱣᱟᱞᱟ ᱦᱮᱱᱟᱜ ᱩᱱᱤ ᱫᱚ ᱠᱟᱱ ᱛᱟᱵᱚᱱᱟᱭ ᱜᱚᱱᱮᱥ ᱢᱩᱨᱢᱩ ᱟᱨ ᱢᱩᱱᱤᱞᱟᱞ ᱥᱚᱨᱮᱱ, ᱳᱠᱮ᱾ ᱛᱚ ᱜᱟᱛᱮ ᱠᱚ ᱱᱤᱭᱟᱹ ᱯᱚᱨᱮ ᱡᱟᱦᱟᱸᱭ ᱥᱮᱨᱮᱧ ᱥᱟᱶᱛᱮ ᱵᱟᱱᱟᱢ ᱢᱤᱞᱟᱹᱣ ᱠᱟᱛᱮ ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱯᱨᱤᱛᱚᱥ ᱫᱟ, ᱱᱩᱠᱤᱱ ᱵᱟᱱᱟᱢ ᱢᱤᱞᱟᱹᱣ ᱠᱟᱛᱮ ᱠᱤᱱ ᱢᱤᱭᱩᱡᱤᱠ ᱠᱟᱫᱟ, ᱳᱠᱮ᱾ ᱥᱳ ᱜᱟᱛᱮ ᱠᱚ ᱱᱤᱭᱟᱹ ᱯᱚᱨᱮ ᱡᱟᱦᱟᱸᱭ ᱮᱰᱤᱴ ᱠᱟᱫ ᱛᱟᱵᱚᱱᱟ ᱩᱱᱤ ᱫᱚ ᱠᱟᱱᱟ ᱨᱟᱠᱮᱥ ᱦᱟᱸᱥᱫᱟ, ᱨᱟᱠᱮᱥ ᱦᱟᱸᱥᱫᱟ ᱥᱴᱩᱰᱤᱭᱳ ᱨᱮ, ᱳᱠᱮ᱾ ᱥᱳ ᱡᱟᱦᱟᱸᱭ ᱠᱮᱢᱮᱨᱟ ᱠᱟᱫ ᱛᱟᱵᱚᱱᱟ ᱩᱱᱤ ᱫᱚ ᱠᱟᱱᱟ ᱚᱱᱤᱞ ᱢᱩᱨᱢᱩ ᱟᱨ ᱢᱤᱛᱷᱩᱱ ᱠᱤᱥᱠᱩ᱾ ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱛᱚ ᱱᱚᱜᱼᱚᱭ ᱪᱮᱱᱮᱞ ᱥᱟᱶᱛᱮ ᱪᱮᱱᱮᱞ ᱥᱟᱵᱥᱠᱨᱟᱭᱤᱵ ᱛᱚᱵᱮ ᱠᱤ ᱯᱷᱨᱤ ᱵᱷᱤᱰᱤᱭᱳ ᱧᱮᱞ ᱠᱚ ᱯᱚᱭᱥᱟ ᱵᱟᱝ, ᱳᱠᱮ᱾ ᱥᱳ ᱜᱟᱛᱮ ᱠᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱛᱚ ᱟᱹᱰᱤ ᱨᱳᱢᱟᱱᱴᱤᱠ ᱵᱷᱤᱰᱤᱭᱳ ᱥᱮᱨᱮᱧ ᱠᱟᱱᱟ᱾ ᱛᱚ ᱱᱤᱭᱟᱹ ᱯᱚᱨᱮ ᱡᱟᱦᱟᱸᱭ ᱞᱤᱨᱤᱠᱥ ᱥᱮᱨᱮᱧ ᱚᱞ ᱠᱟᱫᱟ ᱩᱱᱤ ᱠᱟᱱᱟᱭ ᱜᱳᱵᱤᱱᱫ ᱢᱩᱨᱢᱩ, ᱟᱨ ᱥᱮᱨᱮᱧ ᱠᱮ ᱥᱟᱛ ᱥᱟᱛ ᱡᱟᱦᱟᱸᱭ ᱵᱟᱱᱟᱢ ᱠᱟᱫ ᱛᱟᱵᱚᱱᱟ ᱩᱱᱤ ᱠᱟᱱ ᱛᱟᱵᱚᱱᱟᱭ ᱜᱳᱵᱤᱱᱫ ᱢᱩᱨᱢᱩ ᱜᱮ, ᱳᱠᱮ᱾ ᱥᱳ ᱜᱟᱛᱮ ᱠᱚ ᱱᱤᱭᱟᱹ ᱯᱚᱨᱮ ᱡᱟᱦᱟᱸᱭ ᱥᱮᱨᱮᱧ ᱠᱟᱫ ᱛᱟᱵᱚᱱᱟ ᱨᱳᱢᱟᱱᱥᱤᱠ ᱩᱱᱤ ᱠᱟᱱ ᱛᱟᱵᱚᱱᱟᱭ ᱱᱤᱞᱢᱟ ᱢᱩᱨᱢᱩ, ᱳᱠᱮ᱾ ᱟᱨ ᱱᱤᱭᱟᱹ ᱯᱚᱨᱮ ᱡᱟᱦᱟᱸᱭ ᱠᱮᱢᱮᱨᱟ ᱠᱟᱫ ᱩᱱᱤ ᱠᱟᱱ ᱛᱟᱵᱚᱱᱟᱭ ᱚᱢᱤᱛ ᱢᱩᱨᱢᱩ, ᱳᱠᱮ᱾ ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱛᱚ ᱱᱚᱜᱼᱚᱭ ᱪᱮᱱᱮᱞ ᱥᱟᱵᱥᱠᱨᱟᱭᱤᱵ ᱛᱚᱵᱮ ᱠᱤ ᱯᱷᱨᱤ ᱵᱷᱤᱰᱤᱭᱳ ᱧᱮᱞ ᱠᱚ ᱯᱚᱭᱥᱟ ᱵᱟᱝ, ᱳᱠᱮ᱾